ᱟᱹᱰᱤ ᱫᱤᱱ ᱦᱩᱭᱱᱟ ᱥᱴᱟᱰᱤ ᱵᱞᱚᱜ ᱵᱟᱹᱧ ᱰᱟᱞᱟᱣᱮᱫ ᱛᱟᱦᱮᱱ, ᱛᱚ ᱛᱮᱦᱮᱧᱤᱧ ᱴᱨᱟᱭ ᱵᱤᱰᱟᱹᱣ ᱠᱮᱜᱼᱟ ᱜᱟᱱᱚᱜ ᱠᱟᱱᱟ ᱥᱮ ᱵᱟᱝᱟ᱾ ᱯᱚᱞᱚᱝᱠᱚ ᱪᱮᱛᱟᱱ ᱨᱮ ᱯᱷᱳᱱ ᱫᱚᱦᱚ ᱠᱟᱛᱮ ᱞᱟᱛᱟᱨ ᱨᱮ ᱫᱩᱲᱩᱵ ᱠᱟᱛᱮᱧ ᱯᱟᱲᱦᱟᱣ ᱵᱤᱰᱟᱹᱣ ᱮᱱᱟ᱾ ᱛᱚ ᱦᱚᱸ ᱧᱮᱞᱚᱜ ᱠᱟᱱᱟ, ᱠᱤᱪᱷᱩ ᱵᱷᱤᱡᱩᱣᱟᱞ ᱫᱚ ᱧᱮᱞ ᱧᱟᱢᱚᱜ ᱠᱟᱱ ᱜᱮᱭᱟ ᱱᱟᱦᱟᱜ, ᱴᱷᱤᱠ ᱴᱷᱟᱠ ᱜᱮ ᱜᱟᱱᱚᱜᱼᱟ ᱥᱴᱟᱰᱤ ᱵᱞᱚᱜ ᱵᱮᱱᱟᱣ ᱦᱚᱸ᱾ ᱟᱨ ᱮᱱᱛᱮ ᱨᱮᱦᱚᱸ ᱠᱟᱹᱡ ᱨᱤᱠᱥ ᱫᱷᱟᱨᱟ ᱛᱮ ᱟᱫᱚ᱾ ᱟᱨ ᱱᱚᱣᱟ ᱫᱚ 10 ᱠᱞᱟᱥ ᱨᱮᱱᱟᱜ ᱵᱳᱭᱤᱧ ᱯᱟᱲᱦᱟᱜ ᱠᱟᱱᱟ, ᱦᱤᱥᱴᱨᱤ ᱵᱳᱭ᱾ ᱟᱨ ᱱᱚᱣᱟ ᱦᱚᱸ ᱟᱵᱚᱣᱟᱜ ᱥᱤᱞᱟᱵᱚᱥ ᱨᱮ ᱢᱮᱱᱟᱜᱼᱟ, ᱚᱱᱟ ᱪᱤᱠᱟᱹᱛᱮ ᱯᱟᱲᱦᱟᱣ ᱦᱩᱭᱩᱜ ᱠᱟᱱᱟ᱾ ᱟᱨ ᱥᱮᱛᱟᱜ ᱫᱚ ᱱᱟᱦᱟᱜ ᱦᱩᱲᱩᱧ ᱛᱟᱥᱮ ᱞᱟᱹᱜᱤᱫ ᱛᱮ ᱪᱷᱟᱛᱚ ᱠᱚ ᱤᱧ ᱡᱚᱜ ᱯᱟᱨᱪᱷᱟᱭᱮᱫᱼᱟ᱾ ᱟᱨ ᱡᱟᱹᱯᱩᱫ ᱯᱚᱨᱮ ᱠᱷᱚᱱ ᱧᱮᱞ ᱫᱟᱲᱮᱭᱟᱜ ᱠᱟᱱᱟ ᱯᱮ, ᱪᱷᱟᱛᱚ ᱠᱚ ᱟᱹᱰᱤ ᱚᱸᱡᱽᱨᱟ ᱜᱮ ᱢᱮᱱᱟᱜᱼᱟ᱾ ᱛᱚ ᱪᱮᱫ ᱦᱚᱸ ᱵᱟᱝ ᱠᱟᱱᱟ, ᱢᱟᱲᱟᱝ ᱵᱚᱱ ᱢᱟᱱᱮ ᱱᱚᱣᱟ ᱦᱩᱲᱩ ᱠᱚᱵᱚᱱ ᱛᱟᱥᱮ ᱞᱮᱜᱮ᱾ ᱟᱨ ᱛᱮᱦᱮᱧ ᱫᱚ ᱵᱷᱚᱭᱮᱥ ᱳᱵᱷᱟᱨ ᱨᱮᱱᱟᱜ ᱦᱚᱸ ᱴᱳᱴᱟᱞᱤ ᱢᱚᱱᱮ ᱵᱟᱹᱪᱩᱜ ᱟᱱᱟ ᱠᱤ ᱵᱷᱤᱰᱤᱭᱳ ᱯᱳᱥᱴ ᱨᱮᱱᱟᱜ ᱦᱚᱸ ᱴᱳᱴᱟᱞᱤ ᱢᱚᱱᱮ ᱵᱟᱹᱪᱩᱜ ᱟᱱᱟ᱾ ᱵᱟᱥ ᱱᱚᱰᱮ ᱠᱷᱚᱡ ᱫᱚ ᱠᱤᱪᱷᱤ ᱤᱧᱟᱹᱜ ᱯᱷᱟᱭᱱᱮᱱᱥᱤᱭᱟᱞᱤ ᱦᱮᱞᱯ ᱧᱟᱢᱚᱜ ᱠᱟᱱ ᱠᱷᱟᱹᱛᱤᱨ ᱵᱟᱹᱧ ᱥᱠᱤᱯᱟ, ᱰᱮᱞᱤᱧ ᱟᱯᱞᱳᱰᱟ ᱚᱱᱠᱟᱧ ᱢᱚᱱᱮ ᱟᱠᱟᱫ ᱠᱷᱟᱹᱛᱤᱨ ᱵᱮᱱᱟᱣᱮᱫ ᱜᱤᱭᱟᱹᱧ᱾ ᱛᱚ ᱢᱤᱫᱴᱟᱝ ᱛᱮᱦᱮᱧ ᱫᱚ ᱢᱟᱱᱮ ᱵᱤᱱᱟᱹ ᱠᱟᱨᱚᱱ ᱛᱮᱜᱮ ᱢᱩᱰ ᱚᱯᱷ ᱜᱮᱛᱤᱧᱟ ᱟᱨ ᱢᱚᱱᱮ ᱠᱚ ᱵᱮᱥ ᱵᱟᱹᱪᱩᱜ ᱟᱱᱟ, ᱚᱱᱟ ᱥᱟᱶᱛᱮ ᱦᱚᱲᱢᱚ ᱦᱚᱸ ᱵᱮᱥ ᱵᱟᱹᱧ ᱵᱩᱡᱷᱟᱹᱣᱮᱫᱼᱟ᱾ ᱛᱚ ᱚᱱᱟ ᱪᱤᱠᱟᱹᱛᱮ ᱵᱷᱤᱰᱤᱭᱳ ᱵᱮᱱᱟᱣ ᱦᱚᱸ ᱩᱱᱟᱹᱜ ᱠᱩᱥᱤ ᱵᱟᱹᱧ ᱵᱩᱡᱷᱟᱹᱣᱮᱫᱼᱟ᱾ ᱛᱚ ᱚᱱᱟ ᱠᱷᱟᱹᱛᱤᱨ ᱡᱟᱹᱥᱛᱤ ᱠᱞᱤᱯ ᱫᱚ ᱛᱮᱦᱮᱧ ᱫᱚ ᱵᱟᱹᱧ ᱩᱴᱷᱟᱹᱣ ᱟᱠᱟᱫᱼᱟ, ᱵᱟᱥ ᱱᱚᱣᱟ ᱦᱩᱲᱩ ᱛᱟᱥᱮ ᱨᱮᱱᱟᱜ ᱠᱞᱤᱯ ᱜᱤᱧ ᱩᱴᱷᱟᱹᱣ ᱧᱚᱜ ᱞᱮᱫ ᱛᱟᱦᱮᱸᱫ᱾ ᱛᱚ ᱚᱱᱟ ᱪᱤᱠᱟᱹ ᱱᱚᱣᱟ ᱜᱤᱧ ᱟᱯᱞᱳᱰ ᱟᱠᱟᱫ ᱠᱟᱱᱟ ᱛᱮᱦᱮᱧ ᱫᱚ᱾ ᱟᱨ ᱟᱥᱟᱭᱮᱫ ᱟᱹᱧ ᱟᱯᱮ ᱠᱚᱣᱟᱜ ᱥᱟᱯᱳᱨᱴ ᱟᱨ ᱫᱩᱞᱟᱹᱲ ᱚᱱᱠᱟ ᱜᱮᱯᱮ ᱫᱚᱦᱚᱭᱟ ᱢᱮᱱᱛᱮ ᱢᱟᱲᱟᱝ ᱞᱮᱠᱟᱜᱮ᱾ ᱛᱚ ᱫᱤᱱᱟᱹᱢ ᱦᱤᱞᱳᱜ ᱦᱚᱸ ᱥᱚᱢᱟᱱ ᱵᱟᱭ ᱛᱟᱦᱮᱱ ᱛᱟᱵᱚᱱᱟ, ᱛᱤᱥ ᱛᱤᱥ ᱫᱚ ᱢᱚᱱᱮ ᱠᱚ ᱟᱹᱰᱤ ᱡᱳᱨ ᱠᱷᱟᱨᱟᱯ ᱵᱩᱡᱷᱟᱹᱜᱼᱟ᱾ ᱟᱨ ᱢᱤᱫᱴᱟᱝ ᱦᱟᱣᱩᱥ ᱣᱟᱭᱤᱯᱷ ᱟᱜ ᱞᱟᱭᱤᱯᱷ ᱨᱮᱫᱚ ᱟᱹᱰᱤᱜᱟᱱ ᱡᱤᱱᱤᱥ ᱢᱟᱭᱱᱮ ᱫᱚᱦᱚᱭᱟᱭ ᱟᱨ ᱟᱹᱰᱤᱜᱟᱱ ᱠᱟᱛᱷᱟ ᱵᱟᱭ ᱥᱚᱫᱚᱨᱟᱭ, ᱢᱟᱱᱮ ᱱᱤᱡᱮᱨ ᱢᱚᱱᱮ ᱵᱷᱤᱛᱤᱨ ᱨᱮᱜᱮ ᱫᱚᱦᱚᱭᱟᱭ᱾ ᱛᱚ ᱱᱚᱰᱮ ᱵᱤᱴᱤ ᱟᱡ ᱵᱟᱵᱟ ᱦᱩᱲᱩ ᱟᱹᱜᱩᱭ ᱜᱚᱲᱚ ᱟᱹᱫᱤᱧᱟᱭ, ᱟᱡ ᱦᱩᱲᱩᱭ ᱛᱩᱞ ᱟᱹᱜᱩ ᱟᱹᱫᱤᱧᱟ ᱢᱤᱫ ᱵᱟᱨ ᱵᱩᱨᱟᱹ, ᱟᱨ ᱤᱧ ᱫᱚ ᱱᱚᱰᱮ ᱪᱷᱩᱴᱟᱹᱣ ᱮᱱ ᱛᱟᱹᱞᱤᱧᱟᱹᱧ ᱛᱟᱥᱮ᱾ ᱛᱚ ᱪᱚᱞᱚ, ᱛᱮᱦᱮᱧ ᱫᱚ ᱦᱟᱣᱩᱥ ᱣᱟᱭᱤᱯᱷ ᱤᱫᱤᱭᱟᱛᱮ ᱜᱮ ᱛᱤᱱᱟᱹᱜ ᱜᱟᱱ ᱠᱟᱛᱷᱟ ᱵᱚᱱ ᱠᱟᱛᱷᱟᱜᱼᱟ᱾ ᱛᱤᱥ ᱛᱤᱥ ᱟᱹᱰᱤᱜᱟᱱ ᱡᱤᱱᱤᱥ ᱢᱟᱱᱮ ᱱᱤᱡᱮᱨ ᱢᱚᱱᱮ ᱵᱷᱤᱛᱤᱨ ᱨᱮ ᱠᱚᱢᱯᱮᱭᱟᱨᱚᱜᱼᱟ ᱟᱨ ᱢᱚᱱᱮ ᱠᱚ ᱟᱹᱰᱤ ᱡᱳᱨ ᱠᱷᱟᱨᱟᱯ ᱵᱩᱡᱷᱟᱹᱜᱼᱟ᱾ ᱛᱚ ᱡᱟᱦᱟᱸ ᱮᱵᱤᱞᱤᱴᱤ ᱛᱟᱦᱮᱱ ᱛᱟᱢᱟ ᱟᱢ ᱵᱷᱤᱛᱤᱨ ᱨᱮ, ᱯᱚᱨᱤᱥᱛᱷᱤᱛᱤ ᱨᱮ ᱯᱟᱲᱟᱣ ᱠᱟᱛᱮ ᱤᱱᱟᱹ ᱮᱵᱤᱞᱤᱴᱤ ᱦᱚᱸ ᱵᱟᱢ ᱥᱚᱫᱚᱨ ᱫᱟᱲᱮᱭᱟᱜ ᱛᱟᱢᱟ ᱥᱮ ᱢᱤᱫᱴᱟᱝ ᱠᱟᱹᱢᱤ ᱨᱮ ᱵᱟᱢ ᱞᱟᱜᱟᱣ ᱫᱟᱲᱮᱭᱟᱜ ᱛᱟᱢᱟ᱾ ᱟᱨ ᱡᱟᱦᱟᱸ ᱡᱤᱱᱤᱥ ᱨᱮ ᱟᱢ ᱱᱤᱡᱮ ᱛᱮᱦᱚᱸᱢ ᱵᱷᱟᱹᱵᱤ ᱠᱟᱜᱼᱟ ᱠᱤ ᱱᱚᱣᱟ ᱡᱤᱱᱤᱥ ᱤᱧᱤᱧ ᱥᱟᱠᱥᱮᱥ ᱫᱟᱲᱮᱭᱟᱜᱼᱟ, ᱚᱱᱟ ᱡᱤᱱᱤᱥ ᱦᱚᱸ ᱟᱢ ᱯᱷᱮᱞᱩᱭᱟᱨᱚᱜ ᱟᱢ᱾ ᱦᱟᱣᱩᱥ ᱣᱟᱭᱤᱯᱷ ᱫᱚ ᱦᱟᱣᱩᱥ ᱦᱳᱞᱰ ᱪᱷᱟᱲᱟ ᱮᱴᱟᱜ ᱠᱟᱹᱢᱤ ᱨᱮᱫᱚ ᱵᱟᱹᱭ ᱵᱟᱹᱭ ᱛᱮᱫᱚ ᱠᱚ ᱛᱟᱭᱚᱢ ᱤᱫᱤᱜ ᱟᱠᱚ᱾ ᱡᱮᱢᱚᱱ ᱠᱤ ᱡᱟᱦᱟᱱᱟᱜ ᱢᱟᱱᱮ ᱥᱳᱥᱟᱞ ᱤᱭᱟᱹ ᱨᱮ ᱠᱤ ᱡᱟᱦᱟᱱᱟᱜ ᱱᱚᱝᱠᱟ ᱠᱚᱢᱯᱤᱴᱤᱴᱤᱵᱷ ᱞᱟᱭᱤᱱ ᱠᱚᱨᱮ, ᱛᱚ ᱡᱟᱦᱟᱸ ᱟᱵᱚᱣᱟᱜ ᱯᱚᱴᱮᱱᱥᱤᱭᱟᱞᱤ ᱛᱟᱦᱮᱱᱟ ᱥᱮ, ᱚᱱᱟ ᱠᱚᱢ ᱤᱫᱤᱜᱼᱟ ᱵᱟᱹᱭ ᱵᱟᱹᱭ ᱛᱮ᱾ ᱟᱨ ᱱᱚᱝᱠᱟᱭ ᱵᱷᱟᱹᱵᱤᱜᱼᱟ ᱠᱤ ᱢᱤᱫ ᱡᱮᱠᱷᱟ ᱵᱟᱨ ᱡᱮᱠᱷᱟ ᱜᱟᱱᱮᱢ ᱡᱟᱦᱟᱱᱟᱜ ᱠᱚᱢᱯᱤᱴᱤᱴᱤᱵᱷ ᱮᱠᱡᱟᱢ ᱠᱚᱨᱮ ᱦᱚᱸ ᱡᱩᱫᱤ ᱢᱮᱨᱤᱴ ᱛᱮ ᱵᱟᱢ ᱦᱮᱡ ᱫᱟᱲᱮᱭᱟᱜᱼᱟ, ᱤᱱᱟᱹᱠᱷᱟᱱ ᱚᱱᱠᱟ ᱵᱩᱡᱷᱟᱹᱜᱼᱟ ᱟᱹᱰᱤ ᱞᱩᱡᱚᱨ ᱜᱤᱭᱟᱹᱧ ᱤᱧ ᱫᱚ᱾ ᱟᱨ ᱢᱚᱱᱮ ᱠᱚ ᱵᱮᱥ ᱵᱟᱭ ᱵᱩᱡᱷᱟᱹᱜᱼᱟ᱾ ᱥᱟᱹᱨᱤ ᱠᱟᱛᱷᱟ ᱢᱟ ᱱᱚᱣᱟ ᱠᱟᱱᱟ ᱠᱤ ᱡᱟᱦᱟᱸᱭ ᱠᱚ ᱚᱱᱟ ᱢᱮᱨᱤᱴ ᱨᱮᱠᱚ ᱦᱮᱡ ᱟᱠᱟᱱᱟ, ᱩᱱᱠᱩ ᱩᱱᱟᱹᱜ ᱫᱚ ᱚᱱᱟ ᱮᱠᱡᱟᱢ ᱞᱟᱹᱜᱤᱫ ᱟᱢ ᱴᱟᱭᱤᱢ ᱵᱟᱢ ᱮᱢ ᱟᱠᱟᱫᱼᱟ ᱟᱨ ᱢᱮᱱᱴᱟᱞᱤ ᱠᱚᱱᱰᱤᱥᱚᱱ ᱩᱱᱟᱹᱜ ᱯᱷᱤᱴ ᱵᱟᱹᱱᱩᱜ ᱢᱮᱭᱟ᱾ ᱪᱮᱫᱟᱜ ᱥᱮ ᱢᱮᱨᱤᱰ ᱯᱚᱨᱮ ᱫᱚ ᱢᱤᱫᱴᱟᱝ ᱮᱠᱡᱟᱢ ᱨᱮ ᱫᱩᱲᱩᱵ ᱞᱟᱹᱜᱤᱫ ᱫᱚ ᱡᱟᱦᱟᱸ ᱢᱟᱭᱤᱱᱰᱥᱮᱴ ᱵᱮᱱᱟᱜᱼᱟ, ᱚᱱᱟ ᱫᱚ ᱟᱹᱰᱤ ᱠᱚᱢ ᱚᱱᱟ ᱫᱚ ᱵᱮᱱᱟᱜᱼᱟ ᱟᱢᱟᱜ ᱫᱚ᱾ ᱟᱨ ᱡᱟᱦᱟᱱᱟᱜ ᱯᱨᱤᱯᱟᱨᱮᱥᱚᱱ ᱦᱚᱸ ᱚᱱᱠᱟ ᱯᱷᱨᱤ ᱢᱟᱭᱤᱱᱰ ᱛᱮᱫᱚ ᱵᱟᱢ ᱯᱨᱤᱯᱮᱭᱟᱨᱚᱜᱼᱟ᱾ ᱟᱨ ᱢᱚᱱᱮ ᱠᱚᱨᱚ ᱡᱟᱦᱟᱱᱟᱜ ᱠᱟᱹᱢᱤ ᱟᱢ ᱵᱟᱹᱠᱤᱢ ᱫᱚᱦᱚ ᱠᱮᱜᱼᱟ, ᱦᱚᱸ ᱱᱚᱣᱟ ᱠᱟᱹᱢᱤ ᱫᱚ ᱛᱟᱭᱚᱢ ᱛᱤᱧ ᱠᱟᱹᱢᱤᱭᱟ, ᱟᱨ ᱟᱢ ᱚᱞᱚᱜ ᱠᱤ ᱯᱟᱲᱦᱟᱜ ᱮᱢ ᱫᱩᱲᱩᱵ ᱮᱱᱟ, ᱟᱨ ᱡᱩᱫᱤ ᱚᱱᱟ ᱠᱟᱹᱢᱤ ᱟᱢ ᱪᱷᱟᱲᱟ ᱟᱨ ᱡᱟᱦᱟᱸᱭ ᱠᱚ ᱠᱟᱹᱢᱤ ᱜᱚᱫ ᱠᱟᱜ ᱠᱷᱟᱱ ᱜᱮ ᱢᱚᱱᱮᱨᱮ ᱠᱷᱟᱨᱟᱯ ᱵᱩᱡᱷᱟᱹᱜᱼᱟ ᱠᱤ ᱦᱮᱸ, ᱤᱧᱟᱹᱜ ᱠᱟᱹᱢᱤ ᱟᱡ ᱮ ᱠᱟᱹᱢᱤᱭᱮᱫᱼᱟ, ᱦᱟᱯᱮ ᱤᱧ ᱜᱤᱧ ᱵᱮᱨᱮᱫ ᱞᱮᱱ ᱜᱮ, ᱢᱟᱱᱮ ᱤᱪᱪᱷᱟ ᱵᱟᱝ ᱛᱟᱦᱮᱱ ᱛᱩᱞᱩᱡ ᱦᱚᱸ ᱯᱟᱲᱦᱟᱣ ᱵᱟᱹᱜᱤᱭᱟᱛᱮᱢ ᱪᱟᱞᱟᱜᱼᱟ᱾ ᱟᱨ ᱵᱟᱝᱠᱷᱟᱱ ᱢᱤᱢᱤᱫ ᱡᱚᱠᱷᱟ ᱱᱚᱝᱠᱟᱜᱼᱟ, ᱡᱩᱫᱤ ᱟᱢ ᱵᱚᱲᱦᱮ ᱟᱛᱮᱢ ᱫᱩᱲᱩᱵᱚᱜ ᱠᱟᱱ ᱜᱮᱭᱟ, ᱤᱱᱟᱹ ᱠᱷᱟᱱ ᱫᱚ ᱵᱩᱦᱤ ᱥᱩᱨ ᱨᱮ ᱠᱷᱟᱹᱞᱤ ᱫᱩᱲᱩᱵ ᱜᱮᱢ ᱫᱩᱲᱩᱵ ᱠᱚᱜᱼᱟ, ᱢᱚᱱᱮ ᱛᱟᱢ ᱫᱚ ᱦᱚᱲ ᱪᱮᱛᱟᱱ ᱨᱮᱜᱮ, ᱦᱚᱲ ᱪᱮᱫ ᱠᱚ ᱢᱮᱱᱮᱫᱼᱟ ᱪᱮ ᱪᱮᱫ ᱠᱚ ᱨᱚᱲ ᱮᱢᱟᱱᱤᱧᱟ, ᱚᱱᱛᱮ ᱜᱮ ᱪᱟᱞᱟᱣ ᱠᱚᱜᱼᱟ᱾ ᱛᱚ ᱱᱚᱰᱮ ᱦᱩᱭᱩᱜ ᱠᱟᱱᱟ, ᱡᱟᱦᱟᱸ ᱢᱚᱱᱮ ᱡᱤᱱᱤᱥᱴᱟ, ᱚᱱᱟ ᱫᱚ ᱩᱱᱟᱹᱜ ᱯᱟᱲᱦᱟᱜ ᱪᱮᱛᱟᱱ ᱨᱮ ᱟᱫᱚ ᱯᱷᱳᱠᱟᱥ ᱵᱟᱢ ᱮᱢ ᱫᱟᱲᱮᱭᱟᱜᱼᱟ᱾ ᱛᱚ ᱟᱹᱰᱤᱜᱟᱱ ᱠᱟᱛᱷᱟ ᱩᱭᱦᱟᱹᱨ ᱞᱮᱠᱷᱟᱱ ᱟᱹᱰᱤᱜᱟᱱ ᱠᱷᱟᱨᱟᱯ ᱵᱩᱡᱷᱟᱹᱜᱼᱟ᱾ ᱟᱨ ᱱᱤᱡᱮ ᱛᱮᱜᱮ ᱚᱱᱠᱟᱱ ᱥᱤᱪᱩᱭᱮᱥᱚᱱ ᱠᱚᱦᱚᱸ ᱠᱨᱤᱭᱮᱴ ᱦᱩᱭ ᱠᱟᱱᱟ, ᱚᱱᱟ ᱠᱷᱟᱹᱛᱤᱨ ᱚᱠᱚᱭ ᱢᱮᱱ ᱦᱚᱸ ᱵᱟᱭ ᱜᱟᱱᱚᱜᱼᱟ᱾ ᱛᱚ ᱱᱤᱭᱟᱹ ᱵᱷᱤᱛᱤᱨ ᱨᱮ ᱟᱹᱰᱤᱜᱟᱱ ᱡᱤᱱᱤᱥ ᱵᱟᱹᱭ ᱵᱟᱹᱭ ᱛᱤᱧ ᱵᱩᱡᱷᱟᱹᱣ ᱤᱫᱤᱭᱮᱫᱼᱟ᱾ ᱟᱨ ᱵᱟᱹᱦᱩ ᱠᱩᱲᱤᱭᱟᱜ ᱥᱤᱠᱷᱱᱟᱹᱛ ᱨᱮᱱᱟᱜ ᱡᱟᱭᱜᱟ ᱫᱚ, ᱴᱷᱟᱶ ᱫᱚ ᱞᱟᱹᱭ ᱞᱮᱠᱷᱟᱱ ᱫᱚ ᱫᱟᱠᱟ ᱚᱲᱟᱜ ᱠᱟᱱᱟ᱾ ᱡᱮᱢᱚᱱ ᱢᱤᱫᱴᱟᱝ ᱨᱩᱴᱤ ᱡᱩᱫᱤᱢ ᱟᱛᱟᱨ ᱠᱮᱜᱼᱟ, ᱚᱱᱟ ᱨᱩᱴᱤ ᱢᱟᱱᱮ ᱱᱚᱣᱟᱭ ᱥᱤᱠᱷᱱᱟᱹᱛ ᱞᱟᱹᱭ ᱟᱢᱟᱭ ᱡᱮ ᱱᱚᱣᱟ ᱢᱤᱫᱴᱟᱝ ᱜᱮᱥᱮᱱ ᱠᱷᱟᱨᱟᱯ ᱮᱱᱟ, ᱟᱨᱦᱚᱸ ᱢᱮᱱᱟᱜ ᱜᱮᱭᱟ, ᱚᱱᱟ ᱠᱚᱦᱚᱸ ᱵᱮᱥ ᱵᱮᱱᱟᱣ ᱫᱟᱲᱮᱭᱟᱜᱼᱟ᱾ ᱛᱚ ᱞᱟᱭᱤᱯᱷ ᱨᱮ ᱡᱟᱦᱟᱱᱟᱜ ᱡᱤᱱᱤᱥ ᱡᱩᱫᱤ ᱢᱤᱫᱴᱟᱝ ᱠᱷᱟᱨᱟᱯ ᱮᱱᱟ, ᱠᱷᱟᱹᱞᱤ ᱤᱱᱟᱹ ᱥᱩᱢᱩᱝ ᱠᱷᱟᱨᱟᱯ ᱮᱱ ᱠᱷᱟᱱ ᱯᱩᱨᱟᱹ ᱞᱟᱭᱤᱯᱷ ᱠᱷᱟᱨᱟᱯ ᱮᱱᱟ, ᱚᱱᱠᱟ ᱫᱚ ᱵᱟᱝᱟ᱾ ᱞᱟᱭᱤᱯᱷ ᱨᱮ ᱟᱨᱦᱚᱸ ᱡᱤᱱᱤᱥ ᱢᱮᱱᱟᱜ ᱜᱮᱭᱟ, ᱟᱨᱦᱚᱸ ᱪᱟᱱᱥ ᱧᱟᱢᱚᱜ ᱜᱮᱭᱟ, ᱟᱨ ᱚᱱᱟ ᱨᱮᱫᱚ ᱵᱮᱥ ᱵᱮᱱᱟᱣ ᱜᱟᱱᱚᱜ ᱜᱮᱭᱟ᱾ ᱟᱨ ᱚᱱᱠᱟᱜᱮ ᱡᱮᱢᱚᱱ ᱩᱛᱩ ᱠᱚᱨᱮ ᱦᱚᱸ ᱡᱟᱹᱥᱛᱤ ᱡᱩᱫᱤ ᱵᱚᱱ ᱵᱩᱞᱩᱝᱟᱜᱼᱟ, ᱤᱱᱟᱹᱠᱷᱟᱱ ᱚᱱᱟ ᱩᱛᱩ ᱠᱷᱟᱨᱟᱜᱼᱟ, ᱡᱚᱢ ᱨᱮ ᱵᱮᱥ ᱵᱟᱭ ᱵᱩᱡᱷᱟᱹᱜᱼᱟ᱾ ᱚᱱᱠᱟᱜᱮ ᱡᱩᱫᱤ ᱱᱤᱡᱮᱨ ᱡᱤᱵᱚᱱ ᱨᱮ ᱢᱟᱱᱮ ᱠᱷᱩᱵ ᱡᱳᱨᱮᱢ ᱨᱟᱹᱜᱤ ᱟᱹᱲᱤᱥᱚᱜᱼᱟ, ᱟᱨ ᱵᱟᱝᱠᱷᱟᱱ ᱡᱟᱦᱟᱸᱭ ᱪᱮᱛᱟᱱ ᱨᱮ ᱠᱷᱩᱵ ᱡᱳᱨ ᱯᱟᱹᱛᱭᱟᱹᱣᱮᱢ ᱫᱚᱦᱚᱭᱟ, ᱵᱷᱚᱨᱥᱟᱢ ᱫᱚᱦᱚᱭᱟ, ᱤᱱᱟᱹᱠᱷᱟᱱ ᱫᱚ ᱚᱱᱟ ᱞᱟᱭᱤᱯᱷ ᱛᱟᱢ ᱫᱚ ᱵᱚᱨᱵᱟᱫᱚᱜ ᱜᱮᱭᱟ᱾ ᱚᱠᱚᱭ ᱪᱮᱛᱟᱱ ᱨᱮᱦᱚᱸ ᱨᱟᱹᱜᱤ ᱟᱹᱲᱤᱥ ᱦᱚᱸ ᱡᱟᱹᱥᱛᱤ ᱫᱚᱦᱚ ᱞᱮᱠᱷᱟᱱ ᱦᱚᱸ ᱟᱢᱟᱜ ᱞᱟᱭᱤᱯᱷ ᱵᱚᱨᱵᱟᱫᱚᱜᱼᱟ᱾ ᱟᱨ ᱚᱠᱚᱭ ᱪᱮᱛᱟᱱ ᱨᱮ ᱡᱩᱫᱤ ᱱᱤᱡᱮᱨ ᱠᱷᱚᱱ ᱦᱚᱸ ᱵᱟᱹᱲᱛᱤ ᱯᱟᱹᱛᱭᱟᱹᱣᱮᱢ ᱫᱚᱦᱚᱭᱟ, ᱱᱤᱡᱮᱨ ᱠᱷᱚᱱ ᱦᱚᱸ ᱡᱟᱹᱥᱛᱤ ᱵᱷᱚᱨᱥᱟᱢ ᱫᱚᱦᱚᱭᱟ, ᱤᱱᱟᱹᱠᱷᱟᱱ ᱦᱚᱸ ᱞᱟᱭᱤᱯᱷ ᱵᱚᱨᱵᱟᱫᱚᱜ ᱜᱮᱛᱟᱢᱟ᱾ ᱛᱚ ᱯᱟᱹᱛᱭᱟᱹᱣ ᱵᱷᱚᱨᱥᱟ ᱡᱩᱫᱤ ᱫᱚᱦᱚ ᱥᱟᱱᱟᱭᱮᱫ ᱢᱮᱭᱟ, ᱱᱤᱡᱮᱨ ᱪᱮᱛᱟᱱ ᱨᱮ ᱫᱚᱦᱚᱭ ᱢᱮ᱾ ᱟᱨ ᱨᱟᱹᱜᱤ ᱟᱹᱲᱤᱥ ᱩᱥᱟᱹᱫ, ᱚᱱᱟ ᱦᱚᱸ ᱡᱩᱫᱤ ᱫᱚᱦᱚ ᱥᱟᱱᱟᱭᱮᱫ ᱢᱮᱭᱟ, ᱱᱤᱡᱮᱨ ᱵᱷᱤᱛᱤᱨ ᱨᱮᱜᱮ ᱚᱱᱟ ᱫᱚ ᱥᱟᱢᱴᱟᱣ ᱫᱚᱦᱚᱭ ᱢᱮ᱾ ᱡᱮᱢᱚᱱ ᱢᱚᱱᱮ ᱨᱮᱱᱟᱜ ᱨᱟᱹᱜᱤ ᱠᱟᱹᱦᱤᱥ ᱟᱹᱲᱤᱥ ᱵᱟᱦᱨᱮ ᱛᱮ ᱟᱞᱚ ᱩᱰᱩᱠᱚᱜ ᱢᱟ, ᱢᱚᱪᱟᱛᱮ ᱟᱞᱚ ᱥᱚᱫᱚᱨᱚᱜ ᱢᱟ᱾ ᱛᱚ ᱢᱤᱢᱤᱫ ᱡᱚᱠᱷᱟ ᱱᱚᱝᱠᱟ ᱥᱤᱪᱩᱭᱮᱥᱚᱱ ᱠᱨᱤᱭᱮᱴᱚᱜ ᱜᱮᱭᱟ ᱠᱤ ᱢᱚᱱᱮ ᱨᱮᱱᱟᱜ ᱨᱟᱹᱜᱤ ᱟᱹᱲᱤᱥ ᱚᱱᱟ ᱡᱷᱚᱛᱚ ᱢᱚᱪᱟ ᱥᱮᱫ ᱞᱮᱠᱟᱛᱮ ᱣᱟᱨᱰ ᱵᱮᱱᱟᱣ ᱟᱛᱮ ᱩᱰᱩᱠᱚᱜ ᱜᱮᱭᱟ᱾ ᱟᱨ ᱩᱱ ᱥᱚᱢᱚᱭ ᱢᱟ ᱟᱢᱟᱜ ᱨᱟᱹᱜᱤ ᱢᱤᱫ ᱜᱷᱟᱹᱲᱤᱡ ᱞᱟᱹᱜᱤᱫ ᱥᱟᱱᱛᱚᱜᱼᱟ, ᱢᱟᱱᱮ ᱨᱚᱲ ᱦᱩᱭ ᱯᱚᱨᱮ, ᱢᱮᱱᱠᱷᱟᱱ ᱚᱱᱟ ᱞᱟᱭᱤᱯᱷ ᱴᱟᱭᱤᱢ ᱟᱢᱟᱜ ᱠᱮᱨᱮᱠᱴᱚᱨ ᱪᱮᱛᱟᱱ ᱨᱮ ᱢᱤᱫᱴᱟᱝ ᱠᱚᱥᱪᱮᱱ ᱢᱟᱨᱠ ᱮ ᱛᱤᱸᱜᱩᱭᱟ᱾ ᱛᱚ ᱱᱤᱛᱚᱜ ᱤᱧ ᱱᱤᱡᱮ ᱠᱮ ᱥᱮ ᱱᱤᱡᱮ ᱛᱤᱧ ᱴᱨᱟᱭᱮᱜᱼᱟ ᱠᱤ ᱤᱧ ᱪᱩᱯ ᱤᱧ ᱛᱟᱦᱮᱱ ᱢᱟ ᱟᱨ ᱱᱤᱡᱮᱨ ᱵᱷᱤᱛᱤᱨ ᱨᱮ ᱱᱤᱡᱮᱨᱟᱜ ᱢᱚᱱᱮ ᱨᱮᱱᱟᱜ ᱠᱟᱛᱷᱟ ᱠᱚ ᱡᱷᱚᱛᱚᱧ ᱨᱮᱵᱮᱫ ᱫᱚᱦᱚᱭ ᱢᱟ᱾ ᱨᱟᱹᱜᱤ ᱟᱹᱲᱤᱥ ᱠᱟᱹᱦᱤᱥ ᱚᱠᱚᱭ ᱦᱚᱸ ᱟᱞᱚ ᱠᱚ ᱥᱚᱫᱚᱨ ᱢᱟ᱾ ᱱᱚᱝᱠᱟ ᱛᱮᱦᱚᱸ ᱤᱧ ᱵᱟᱨᱮ ᱛᱮᱫᱚ ᱤᱧ ᱥᱩᱨ ᱨᱮ ᱛᱟᱦᱮᱱ ᱦᱚᱲ ᱦᱚᱸ ᱤᱧ ᱡᱩᱫᱤ ᱵᱟᱹᱧ ᱞᱟᱹᱭᱟ, ᱵᱟᱭ ᱴᱷᱤᱠᱟᱹ ᱫᱟᱲᱮᱭᱟᱜᱼᱟ᱾ ᱤᱧᱟᱹᱜ ᱨᱩᱣᱟᱹ ᱨᱟᱵᱟᱝ ᱠᱟᱛᱷᱟ ᱦᱚᱸ ᱚᱠᱚᱭ ᱦᱚᱸ ᱡᱩᱫᱤ ᱵᱟᱹᱧ ᱥᱚᱫᱚᱨᱟᱭᱟ, ᱛᱚᱵᱮ ᱦᱚᱸ ᱵᱟᱭ ᱴᱷᱤᱠᱟᱹ ᱫᱟᱲᱮᱭᱟᱜᱼᱟ᱾ ᱟᱨ ᱤᱧ ᱢᱟ ᱢᱳᱵᱟᱭᱤᱞ ᱯᱷᱳᱱ ᱜᱮᱛᱤᱧ ᱤᱧᱤᱡ ᱡᱷᱚᱛᱚ ᱠᱷᱚᱱᱟᱜ ᱵᱮᱥ ᱡᱚᱴᱟᱣ ᱞᱮᱠᱟ᱾ ᱡᱩᱫᱤ ᱦᱚᱸ ᱢᱚᱱᱮ ᱠᱚᱨᱚ ᱱᱤᱛᱚᱜ ᱤᱧᱟᱹᱜ ᱦᱚᱲᱢᱚ ᱠᱷᱟᱨᱟᱯ ᱟᱠᱟᱱᱟ, ᱯᱚᱨᱤᱵᱟᱨ ᱨᱮᱱ ᱦᱚᱲ ᱫᱚᱧ ᱞᱟᱹᱭᱟᱫ ᱠᱚ, ᱵᱟᱹᱧ ᱞᱟᱹᱭᱟᱫ ᱠᱚ, ᱠᱤᱱᱛᱩ ᱢᱳᱵᱟᱭᱤᱞ ᱫᱚ ᱨᱮᱢᱮᱰᱤᱧ ᱠᱩᱞᱤᱭᱮᱭᱟ ᱠᱤ ᱦᱳᱢ ᱨᱮᱢᱮᱰᱤ ᱡᱟᱦᱟᱱᱟᱜ ᱢᱮᱱᱟᱜᱼᱟ ᱠᱤ, ᱤᱧᱟᱹᱜ ᱱᱚᱣᱟ ᱡᱚ ᱥᱤᱢᱴᱚᱢᱮ ᱫᱮᱠᱷᱟᱣᱮᱫᱼᱟᱭ᱾ ᱟᱨ ᱡᱩᱫᱤ ᱦᱳᱢ ᱨᱮᱢᱮᱰᱤ ᱫᱮᱠᱷᱟᱣᱮᱫ ᱠᱷᱟᱱᱮ, ᱪᱩᱯᱪᱟᱯ ᱚᱠᱚᱭ ᱦᱚᱸ ᱪᱮᱫ ᱦᱚᱸ ᱵᱟᱝ ᱞᱟᱹᱭ ᱟᱛᱮ ᱚᱱᱟ ᱨᱮᱢᱮᱰᱤ ᱤᱧᱤᱧ ᱴᱨᱟᱭᱟ᱾ ᱟᱨ ᱟᱹᱰᱤ ᱡᱚᱠᱷᱟᱱ ᱱᱚᱝᱠᱟ ᱦᱚᱸ ᱦᱩᱭ ᱠᱟᱱᱟ ᱠᱤ ᱤᱧ ᱨᱮᱱ ᱯᱚᱨᱤᱵᱟᱨ ᱦᱚᱲ ᱦᱚᱸ ᱵᱟᱠᱚ ᱵᱟᱰᱟᱭ ᱠᱟᱜᱼᱟ ᱠᱚ ᱤᱧ ᱥᱟᱞᱟᱜ ᱪᱮᱫ ᱯᱨᱚᱵᱞᱮᱢ ᱦᱩᱭ ᱠᱟᱱᱟ, ᱯᱷᱤᱡᱤᱠᱟᱞᱤ ᱢᱟᱱᱮ ᱢᱮᱱᱴᱟᱞᱤ ᱠᱤ ᱦᱮᱞᱛᱷ ᱨᱤᱞᱮᱴᱮᱰ ᱤᱥᱩ ᱪᱮᱫ ᱦᱩᱭ ᱠᱟᱱᱟ, ᱟᱨ ᱤᱧ ᱚᱱᱟ ᱱᱤᱡᱮ ᱛᱮᱜᱮᱧ ᱳᱵᱷᱚᱨᱠᱚᱢᱟ᱾ ᱛᱚ ᱟᱹᱰᱤ ᱡᱚᱠᱷᱟᱱ ᱚᱱᱠᱟ ᱦᱩᱭᱩᱜᱼᱟ, ᱱᱤᱡᱚᱨ ᱠᱟᱛᱷᱟ ᱦᱚᱲ ᱵᱟᱝ ᱞᱟᱹᱭ ᱥᱟᱱᱟᱣᱟ, ᱢᱟᱱᱮ ᱡᱩᱫᱤ ᱤᱢᱯᱚᱨᱴᱮᱱᱥ ᱵᱟᱠᱚ ᱮᱢᱟᱜ ᱛᱟᱢᱟ, ᱤᱱᱟᱹ ᱠᱷᱟᱱ ᱫᱚ ᱵᱟᱝ ᱞᱟᱹᱞᱟᱹᱭ ᱥᱟᱱᱟᱣᱟ᱾ ᱛᱚ ᱠᱤᱪᱷᱩ ᱡᱤᱱᱤᱥ ᱢᱟ ᱱᱤᱡᱮ ᱛᱮᱦᱚᱸ ᱵᱚᱱ ᱴᱷᱤᱠᱟᱹ ᱫᱟᱲᱮᱭᱟᱜ ᱜᱮᱭᱟ ᱠᱤ ᱤᱧᱟᱹᱜ ᱚᱠᱟ ᱠᱟᱛᱷᱟ ᱦᱚᱲ ᱤᱢᱯᱚᱨᱴᱮᱱᱥ ᱠᱚ ᱮᱢᱟᱜᱼᱟ, ᱚᱠᱟ ᱠᱟᱛᱷᱟ ᱫᱚ ᱵᱟᱠᱚ ᱮᱢᱟᱜᱼᱟ ᱠᱚ, ᱚᱱᱠᱟ ᱠᱟᱛᱷᱟ ᱠᱟᱱᱟ᱾ ᱟᱨ ᱱᱚᱝᱠᱟ ᱫᱚ ᱟᱵᱚ ᱰᱮᱞᱤ ᱳᱣᱟᱨᱠ ᱨᱮᱱᱟᱜ ᱰᱮᱞᱤ ᱠᱟᱹᱢᱤ ᱡᱟᱦᱟᱸ ᱛᱟᱵᱚᱱ, ᱚᱸᱰᱮ ᱠᱷᱚᱱᱟᱜ ᱫᱤᱱᱟᱹᱢ ᱦᱤᱞᱳᱜ ᱠᱤᱪᱷᱩ ᱱᱟ ᱠᱤᱪᱷᱩ ᱥᱤᱠᱷᱱᱟᱹᱛ ᱢᱟᱭ ᱮᱢᱟ ᱵᱚᱱ ᱜᱮᱭᱟ᱾ ᱟᱨ ᱚᱱᱟ ᱥᱤᱠᱷᱱᱟᱹᱛ ᱢᱟᱱᱮ ᱱᱤᱡᱮ ᱡᱤᱵᱚᱱ ᱨᱮ ᱞᱟᱜᱟᱣ ᱫᱟᱲᱮᱭᱟᱜ ᱜᱮᱭᱟᱵᱚᱱ᱾ ᱛᱚ ᱚᱱᱟ ᱫᱚ ᱟᱵᱚᱣᱟᱜ ᱪᱤᱱᱛᱟᱹ ᱫᱷᱟᱨᱟ ᱦᱤᱥᱟᱹᱵ ᱛᱮ, ᱡᱩᱫᱤ ᱢᱤᱫᱴᱟᱝ ᱡᱤᱱᱤᱥ, ᱢᱤᱫᱴᱟᱝ ᱵᱷᱟᱵᱩᱠ ᱦᱚᱲ ᱫᱚ ᱢᱤᱫᱴᱟᱝ ᱦᱩᱰᱤᱧ ᱧᱚᱜᱟᱜ ᱡᱤᱱᱤᱥ ᱠᱷᱚᱱ ᱦᱚᱸ ᱟᱹᱰᱤ ᱢᱟᱨᱟᱝ ᱠᱟᱛᱷᱟᱭ ᱩᱭᱦᱟᱹᱨ ᱧᱟᱢ ᱫᱟᱲᱮᱭᱟᱜᱼᱟᱭ᱾ ᱟᱨ ᱵᱟᱝᱠᱷᱟᱱ ᱢᱟ ᱠᱷᱟᱹᱞᱤ ᱢᱮᱫ ᱛᱮᱢᱟ ᱚᱠᱟ ᱡᱤᱱᱤᱥ ᱠᱷᱚᱱ ᱦᱚᱸ ᱪᱮᱫ ᱦᱚᱸ ᱵᱟᱢ ᱧᱮᱞ ᱛᱤᱭᱳᱜ ᱫᱟᱲᱮᱭᱟᱜᱼᱟ᱾ ᱚᱱᱠᱟ ᱠᱟᱛᱷᱟ ᱦᱩᱭᱩᱜ ᱠᱟᱱᱟ, ᱵᱟᱠᱚ ᱞᱟᱹᱭᱟ ᱪᱮ, ᱥᱚᱱᱟ ᱫᱚᱭ ᱪᱤᱱᱦᱟᱹᱣᱟᱭ ᱵᱟᱹᱬᱭᱟᱹ ᱟᱨ ᱜᱩᱬ ᱫᱚᱭ ᱪᱤᱱᱦᱟᱹᱣᱟᱭ ᱚᱠᱚᱭ ᱜᱩᱬᱤ ᱵᱮᱠᱛᱤ ᱜᱮ᱾ ᱛᱚ ᱚᱱᱠᱟᱱ ᱠᱟᱛᱷᱟ ᱠᱟᱱᱟ᱾ ᱟᱨ ᱢᱤᱫᱴᱟᱝ ᱵᱩᱦᱤ ᱨᱤᱧ ᱯᱟᱲᱦᱟᱣ ᱞᱮᱫ ᱛᱟᱦᱮᱱ, ᱠᱷᱟᱹᱞᱤ ᱯᱚᱛᱚᱵ ᱯᱟᱲᱦᱟᱣ ᱞᱮᱱᱟ ᱡᱮ ᱢᱤᱫ ᱦᱚᱲᱮ ᱜᱮᱭᱟᱱᱤᱜᱼᱟ, ᱚᱱᱠᱟ ᱫᱚ ᱵᱟᱝᱟ᱾ ᱟᱵᱚ ᱫᱤᱱᱟᱹᱢ ᱦᱤᱞᱳᱜ ᱞᱟᱭᱤᱯᱷ ᱨᱮ ᱡᱟᱦᱟᱸ ᱡᱟᱦᱟᱸ ᱵᱚᱱ ᱠᱟᱹᱢᱤᱭᱟ, ᱚᱸᱰᱮ ᱠᱷᱚᱱ ᱦᱚᱸ ᱡᱟᱦᱟᱸᱭ ᱢᱤᱫ ᱦᱚᱲ ᱥᱤᱠᱷᱱᱟᱹᱛ ᱛᱮ ᱞᱟᱭᱤᱯᱷ ᱡᱩᱫᱤ ᱠᱷᱟᱸᱰᱟᱣ ᱫᱟᱲᱮᱭᱟᱜ ᱠᱟᱱᱟ, ᱚᱱᱟ ᱦᱚᱸ ᱜᱮᱭᱟᱱ ᱠᱟᱱᱟ᱾